ᱞᱚᱵᱚ ᱦᱟᱸᱥᱫᱟ ᱫᱚ ᱟᱹᱰᱤᱜᱟᱱ ᱠᱩᱲᱤ ᱫᱷᱳᱠᱟ ᱮᱢ ᱟᱠᱟᱫ ᱠᱚᱣᱟᱭ, ᱢᱟᱲᱟᱝ ᱪᱮᱫᱟᱜ ᱵᱟᱯᱞᱟ ᱞᱮᱱᱟ? ᱦᱳᱭ, ᱵᱟᱯᱞᱟ ᱞᱮᱱᱟᱭ᱾ ᱵᱟᱯᱞᱟ ᱞᱮᱱᱟᱭ? ᱢᱤᱫᱴᱟᱝ ᱠᱩᱲᱤ ᱜᱤᱫᱽᱨᱟᱹ ᱛᱟᱭ᱾ ᱢᱤᱫᱴᱟᱝ ᱠᱩᱲᱤ ᱜᱤᱫᱽᱨᱟᱹ ᱛᱟᱭ᱾ ᱩᱱᱤ ᱦᱚᱸ ᱢᱮᱱᱟᱭ ᱜᱮᱭᱟ᱾ ᱩᱱᱤ ᱦᱚᱸ ᱢᱮᱱᱟᱭ ᱜᱮᱭᱟ? ᱠᱟᱛᱷᱟ ᱵᱟᱭ ᱪᱷᱤᱸᱰᱟᱹᱣ ᱠᱟᱱᱟ, ᱢᱟᱱᱮ ᱢᱮᱱᱟᱭ ᱜᱮᱭᱟ᱾ ᱚ, ᱠᱟᱛᱷᱟ ᱫᱚ ᱱᱟᱦᱟᱜ ᱵᱟᱯᱮ ᱛᱚᱯᱟᱜ ᱟᱠᱟᱫᱼᱟ? ᱠᱩᱲᱤ ᱜᱤᱫᱽᱨᱟᱹ ᱛᱟᱭ᱾ ᱦᱳᱭ᱾ ᱩᱱᱤ ᱫᱚ ᱵᱮᱥ ᱛᱮᱜᱮ ᱠᱚ ᱟᱹᱜᱩᱭᱟ ᱠᱩᱥᱯᱟᱫᱟ ᱠᱷᱚᱱ᱾ ᱠᱩᱥᱯᱟᱫᱟ ᱠᱷᱚᱱ᱾ ᱟᱫᱚ ᱛᱤᱱᱟᱹᱝ ᱢᱟᱨᱟᱝ ᱠᱩᱲᱤ ᱜᱤᱫᱽᱨᱟᱹ ᱛᱟᱭ? ᱦᱟᱸᱥᱫᱟᱭ ᱵᱟᱯᱞᱟ ᱟᱠᱟᱱᱟ ᱢᱟᱲᱟᱝ ᱠᱷᱚᱱ? ᱦᱮᱸ, ᱵᱟᱨᱭᱟ ᱮᱨᱟ ᱛᱟᱭ᱾ ᱵᱟᱨᱭᱟ ᱮᱨᱟ ᱛᱟᱭ? ᱦᱳᱭ᱾ ᱵᱟᱨᱭᱟ ᱜᱤᱫᱽᱨᱟᱹ ᱛᱟᱭ? ᱵᱟᱨᱭᱟ ᱜᱤᱫᱽᱨᱟᱹ ᱛᱟᱭ᱾ ᱟᱪᱪᱷᱟ, ᱩᱱᱠᱤᱱ ᱫᱚ ᱚᱲᱟᱜ ᱨᱮᱫᱚ ᱵᱟᱹᱠᱤᱱ ᱛᱟᱦᱮᱱ ᱠᱟᱱᱟ? ᱵᱟᱝ, ᱩᱱᱤ ᱢᱤᱫᱴᱤᱡ ᱫᱚ ᱪᱟᱞᱟᱣ ᱟᱠᱟᱱᱟ, ᱚᱲᱟᱜ ᱨᱮ ᱢᱮᱱᱟᱭᱟ᱾ ᱟᱨ ᱢᱤᱫᱴᱟᱝ ᱫᱚ? ᱟᱨ ᱢᱤᱫᱴᱤᱡ ᱦᱚᱸ ᱩᱴᱷᱟᱹᱣ ᱟᱠᱟᱱᱟ, ᱵᱟᱱᱟᱨ ᱜᱮ᱾ ᱟᱫᱚ ᱠᱚᱲᱟ ᱜᱮ ᱡᱩᱫᱤ ᱵᱟᱭ ᱥᱤᱵᱤᱞᱟᱭᱟ, ᱮᱱᱠᱷᱟᱱ ᱪᱮᱫ ᱮ ᱪᱤᱠᱟᱹᱭᱟ ᱱᱚᱰᱮ? ᱦᱮᱸ ᱥᱮ ᱵᱟᱝ? ᱩᱴᱷᱟᱹᱣ ᱮᱱᱟ᱾ ᱟᱫᱚ ᱩᱱᱤ ᱢᱟᱭ ᱞᱟᱹᱭᱚᱜ ᱠᱟᱱ, "ᱤᱧ ᱢᱟᱧ ᱰᱟᱺᱜᱩᱣᱟᱹ ᱠᱚᱲᱟ ᱠᱟᱱ᱾" ᱜᱚᱴᱟ ᱜᱮ ᱚᱱᱠᱟ ᱜᱮ ᱟᱸᱡᱚᱢᱚᱜ ᱠᱟᱱᱟ, ᱟᱞᱮ ᱦᱚᱸ ᱢᱳᱵᱟᱭᱤᱞ ᱠᱚᱨᱮ ᱧᱮᱞᱮᱫ ᱜᱮᱭᱟᱞᱮ, ᱰᱟᱺᱜᱩᱣᱟᱹ ᱠᱚᱲᱟ ᱠᱟᱱ᱾ ᱛᱚ ᱮᱦᱚᱵ ᱨᱮ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱠᱞᱤᱯ ᱦᱚᱛᱮᱛᱮ ᱵᱟᱰᱟᱭᱚᱜ ᱠᱟᱱᱟ ᱡᱮ, ᱱᱚᱣᱟ ᱥᱳᱥᱟᱞ ᱢᱤᱰᱤᱭᱟ ᱦᱚᱛᱮᱛᱮ ᱵᱟᱰᱟᱭᱚᱜ ᱠᱟᱱᱟ ᱡᱮ ᱞᱚᱵᱚ ᱦᱟᱸᱥᱫᱟ ᱫᱚ ᱟᱵᱚ ᱵᱚᱱ ᱵᱟᱰᱟᱭ ᱠᱟᱱᱟ ᱦᱟᱸᱜ, ᱡᱟᱦᱟᱸ ᱫᱚ ᱞᱚᱵᱚ ᱦᱟᱸᱥᱫᱟ ᱟᱹᱰᱤ ᱰᱟᱺᱜᱩᱣᱟᱹ ᱜᱮᱭᱟᱭ, ᱵᱟᱭ ᱵᱟᱯᱞᱟ ᱟᱠᱟᱱᱟ, ᱚᱱᱠᱟ ᱥᱳᱥᱟᱞ ᱢᱤᱰᱤᱭᱟ ᱨᱮ ᱞᱟᱹᱭᱮᱫ ᱛᱟᱦᱮᱱᱟᱭ᱾ ᱛᱚ ᱱᱤᱛᱚᱜ ᱵᱚᱱ ᱵᱟᱰᱟᱭ ᱠᱟᱱᱟ ᱡᱮ ᱱᱚᱣᱟ ᱥᱳᱥᱟᱞ ᱢᱤᱰᱤᱭᱟ ᱦᱚᱛᱮᱛᱮ ᱡᱮ ᱞᱚᱵᱚ ᱦᱟᱸᱥᱫᱟ ᱫᱚ ᱵᱟᱹᱦᱩ ᱠᱟᱱ ᱛᱟᱦᱮᱱᱟᱭ ᱟᱨ ᱥᱟᱶᱛᱮ ᱜᱤᱫᱽᱨᱟᱹ ᱦᱚᱸ ᱢᱮᱱᱟᱭ ᱛᱟᱭᱟ᱾ ᱛᱚ ᱵᱟᱹᱦᱩ ᱢᱚᱛᱞᱚᱵ ᱫᱚ ᱪᱮᱫ ᱢᱮᱛᱟᱜ ᱢᱮ, ᱩᱱᱤ ᱵᱟᱨᱭᱟ ᱵᱟᱹᱦᱩ ᱢᱮᱱᱟᱜ ᱠᱤᱱ ᱛᱟᱭᱟ, ᱢᱤᱫᱴᱮᱱ ᱞᱟᱦᱟ ᱵᱟᱹᱦᱩ, ᱢᱤᱫᱴᱮᱱ ᱛᱟᱭᱱᱚᱢ ᱵᱟᱹᱦᱩ᱾ ᱛᱚ ᱞᱟᱦᱟ ᱵᱟᱹᱦᱩ ᱨᱮᱱ ᱫᱚ ᱢᱤᱫᱴᱮᱱ ᱠᱩᱲᱤ ᱜᱤᱫᱽᱨᱟᱹ ᱢᱮᱱᱟᱭᱟ ᱟᱨ ᱛᱟᱭᱚᱢ ᱵᱟᱹᱦᱩ ᱨᱮᱱ ᱫᱚ ᱢᱤᱫᱴᱮᱱ ᱠᱚᱲᱟ ᱜᱤᱫᱽᱨᱟᱹ ᱢᱮᱱᱟᱭᱟ᱾ ᱛᱚ ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱢᱚᱡᱽ ᱜᱮ ᱢᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱫᱮᱞᱟ ᱛᱚᱵᱮ ᱱᱟᱣᱟ ᱱᱟᱜ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱟᱨ ᱫᱮᱞᱟ ᱛᱚᱵᱮ ᱱᱚᱣᱟ ᱵᱷᱤᱰᱤᱭᱳ ᱵᱚᱱ ᱮᱦᱚᱵ ᱠᱟᱜ ᱠᱟᱱ ᱜᱮᱭᱟ᱾ ᱛᱚ ᱞᱟᱦᱟ ᱨᱮᱵᱚᱱ ᱵᱟᱲᱟᱭ ᱠᱟᱱ ᱛᱟᱦᱮᱸᱫ ᱞᱚᱵᱚ ᱦᱟᱸᱥᱫᱟ ᱫᱚ ᱵᱟᱭ ᱵᱟᱹᱦᱩ ᱠᱟᱱᱟ ᱥᱮ ᱰᱟᱺᱜᱩᱣᱟᱹ ᱜᱮᱭᱟᱭ᱾ ᱛᱚ ᱱᱚᱣᱟ ᱥᱳᱥᱟᱞ ᱢᱤᱰᱤᱭᱟ ᱨᱮ ᱟᱡ ᱦᱚᱸᱭ ᱞᱟᱹᱭᱮᱫ ᱛᱟᱦᱮᱱᱟ ᱥᱮ, ᱛᱚ ᱱᱚᱣᱟ ᱠᱟᱛᱷᱟ ᱪᱤᱠᱟᱹᱛᱮ ᱯᱟᱥᱱᱟᱣ ᱮᱱᱟ ᱢᱮᱱᱛᱮ ᱞᱚᱵᱚ ᱦᱟᱸᱥᱫᱟ ᱫᱚ ᱵᱟᱹᱦᱩ ᱠᱟᱱᱟᱭ ᱥᱮ ᱩᱱᱤ ᱪᱤᱠᱟᱹᱛᱮ ᱟᱹᱰᱤ ᱨᱟᱸᱜᱟᱣ ᱪᱟᱨᱪᱟ ᱦᱩᱭᱩᱜ ᱠᱟᱱᱟ ᱥᱳᱥᱟᱞ ᱢᱤᱰᱤᱭᱟ ᱨᱮ᱾ ᱛᱚ ᱵᱚᱱ ᱵᱟᱲᱟᱭ ᱠᱟᱜ ᱞᱟᱹᱜᱤᱫ, ᱛᱚ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ, ᱛᱚᱵᱮ ᱯᱮ ᱵᱩᱡᱷᱟᱹᱣᱟ᱾ ᱟᱨ ᱫᱮᱞᱟ ᱛᱚᱵᱮ ᱚᱱᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱡᱟᱦᱟᱸᱭ ᱟᱡ ᱥᱟᱶᱛᱮ ᱢᱤᱫᱴᱮᱡ ᱠᱩᱲᱤ ᱯᱮ ᱧᱮᱞ ᱞᱮᱫᱮᱭᱟ ᱥᱮ ᱯᱳᱥᱴ ᱵᱟᱲᱟᱣ ᱠᱟᱫᱟᱭ ᱥᱮ ᱨᱤᱞᱥ ᱠᱚ ᱵᱮᱱᱟᱣ ᱠᱟᱫᱟᱭ, ᱛᱚ ᱩᱱᱤ ᱧᱩᱛᱩᱢ ᱠᱟᱱ ᱛᱟᱭᱟ ᱥᱟᱞᱚᱢᱤ ᱢᱩᱨᱢᱩ᱾ ᱟᱨ ᱩᱱᱤ ᱠᱩᱲᱤ ᱟᱹᱰᱤ ᱠᱞᱳᱡᱽ ᱯᱷᱨᱮᱱᱰ ᱠᱤᱱ ᱛᱟᱦᱮᱸ ᱠᱟᱱᱟ, ᱡᱟᱦᱟᱸ ᱫᱚ ᱟᱹᱠᱤᱱ ᱜᱚᱴᱟ ᱨᱤᱞᱥ ᱠᱤᱱ ᱵᱮᱱᱟᱣ ᱞᱮᱫᱟ ᱥᱮ ᱜᱚᱴᱟ ᱠᱤᱱ ᱫᱟᱬᱟ ᱞᱮᱫᱟ᱾ ᱛᱚ ᱟᱨ ᱟᱡ ᱫᱚ ᱵᱟᱝ ᱞᱟᱹᱭᱮᱫ ᱛᱟᱦᱮᱱᱟ ᱢᱮᱱᱛᱮ ᱱᱩᱭ ᱫᱚ ᱤᱧ ᱫᱚᱧ ᱰᱟᱺᱜᱩᱣᱟᱹ ᱜᱮᱭᱟ ᱥᱮ ᱵᱟᱹᱦᱩ ᱠᱟᱱᱟ, ᱩᱱᱤ ᱫᱚ ᱰᱟᱺᱜᱩᱣᱟᱹ ᱜᱮ ᱞᱟᱹᱭ ᱠᱟᱱᱟ ᱦᱟᱸᱜ᱾ ᱛᱚ ᱚᱱᱟ ᱤᱭᱟᱹᱛᱮ ᱥᱟᱞᱚᱢᱤ ᱨᱟᱭᱰᱟᱨ ᱠᱟᱱᱟᱭ, ᱩᱱᱤ ᱫᱚ ᱪᱮᱫ ᱯᱮ ᱵᱟᱲᱟᱭ ᱠᱮᱫᱟ, ᱞᱚᱵᱚ ᱦᱟᱸᱥᱫᱟ ᱫᱚ ᱱᱤᱝᱠᱟ ᱱᱤᱝᱠᱟ ᱨᱮᱱ ᱜᱤᱫᱽᱨᱟᱹ ᱢᱮᱱᱟᱭ ᱛᱟᱭᱟ, ᱵᱟᱨᱭᱟ ᱵᱟᱹᱦᱩ ᱢᱮᱱᱟᱭ ᱠᱟᱱ ᱛᱟᱭᱟ᱾ ᱛᱚ ᱚᱱᱟ ᱤᱭᱟᱹᱛᱮ ᱟᱡ ᱫᱚᱭ ᱥᱩᱥᱟᱭᱤᱰ ᱠᱮᱫᱟ ᱢᱮᱱᱛᱮ ᱩᱱᱤ ᱫᱚ ᱱᱚᱣᱟ ᱫᱷᱟᱹᱨᱛᱤ ᱠᱷᱚᱱ ᱮ ᱪᱟᱞᱟᱣ ᱮᱱᱟ᱾ ᱛᱚ ᱚᱱᱟ ᱤᱭᱟᱹᱛᱮ ᱯᱩᱨᱟᱹ ᱱᱚᱣᱟ ᱥᱳᱥᱟᱞ ᱢᱤᱰᱤᱭᱟ ᱨᱮ ᱯᱟᱥᱱᱟᱣ ᱮᱱᱟ, ᱥᱟᱹᱨᱤ ᱥᱮ ᱱᱟᱥᱮ ᱟᱨ ᱪᱮᱫ ᱞᱮᱠᱟ ᱠᱟᱱᱟ ᱱᱩᱭᱟᱜ, ᱥᱮ ᱵᱟᱹᱦᱩ ᱢᱮᱱᱟᱭ ᱛᱟᱭᱟ ᱥᱮ ᱵᱟᱹᱱᱩᱜ ᱛᱟᱭᱟ᱾ ᱚᱱᱟ ᱤᱭᱟᱹᱛᱮ ᱟᱛᱳ ᱨᱮ ᱰᱤᱴᱮᱞ ᱠᱚ ᱦᱟᱛᱟᱣ ᱠᱮᱫᱟ ᱟᱨ ᱚᱱᱟ ᱥᱳᱥᱟᱞ ᱢᱤᱰᱤᱭᱟ ᱛᱮᱵᱚᱱ ᱵᱟᱲᱟᱭ ᱠᱮᱫᱟ ᱡᱮ ᱞᱚᱵᱚ ᱦᱟᱸᱥᱫᱟ ᱨᱮᱱ ᱫᱚ ᱵᱟᱹᱦᱩ ᱢᱮᱱᱟᱭ ᱛᱟᱭᱟ᱾ ᱛᱚ ᱱᱤᱛᱚᱜ ᱩᱱᱤᱭᱟᱜ ᱡᱚᱛᱚᱣᱟᱜ ᱠᱟᱨᱭᱚᱠᱨᱚᱢ ᱦᱩᱭ ᱠᱟᱛᱮ, ᱛᱚ ᱞᱚᱵᱚ ᱦᱟᱸᱥᱫᱟ ᱨᱮᱱ ᱡᱟᱦᱟᱸᱭ ᱜᱟᱛᱮ ᱠᱟᱱᱟᱭ ᱥᱟᱞᱚᱢᱤ ᱢᱩᱨᱢᱩ ᱨᱟᱭᱰᱟᱨ, ᱛᱚ ᱩᱱᱤ ᱫᱚᱭ ᱢᱮᱱ ᱛᱟᱦᱮᱱᱟ ᱞᱚᱵᱚ ᱦᱟᱸᱥᱫᱟ ᱛᱮ, ᱥᱟᱞᱚᱢᱤ ᱨᱟᱭᱰᱟᱨ ᱫᱚᱭ ᱢᱮᱱ ᱛᱟᱦᱮᱱᱟ ᱤᱧ ᱞᱚᱵᱚ ᱦᱟᱸᱥᱫᱟ ᱛᱮ ᱯᱩᱨᱟᱹ ᱡᱤᱱᱫᱮᱜᱤᱧ ᱵᱤᱛᱟᱹᱣᱟ᱾ ᱛᱚ ᱚᱱᱟ ᱞᱟᱹᱜᱤᱫ ᱜᱚᱴᱟ ᱠᱤᱱ ᱫᱟᱬᱟ ᱠᱮᱫᱟ, ᱜᱚᱴᱟ ᱨᱤᱞᱥ ᱠᱤᱱ ᱵᱮᱱᱟᱣ ᱠᱮᱫᱟ, ᱯᱷᱳᱴᱳ ᱠᱤᱱ ᱯᱳᱥᱴ ᱠᱮᱫᱟ᱾ ᱟᱨ ᱵᱟᱝ ᱮ ᱵᱟᱲᱟᱭ ᱠᱟᱱ ᱛᱟᱦᱮᱸᱫ ᱢᱮᱱᱛᱮ ᱞᱚᱵᱚ ᱦᱟᱸᱥᱫᱟ ᱨᱮᱱ ᱫᱚ ᱵᱟᱹᱦᱩ ᱢᱮᱱᱟᱜ ᱠᱚᱛᱟᱭᱟ, ᱜᱤᱫᱽᱨᱟᱹ ᱢᱮᱱᱟᱜ ᱠᱚᱛᱟᱭᱟ᱾ ᱛᱚ ᱟᱹᱰᱤ ᱛᱟᱦᱮᱸᱭᱮᱱᱟᱠᱤᱱ ᱟᱹᱰᱤ ᱢᱚᱡᱽ ᱜᱮ᱾ ᱢᱮᱱᱠᱷᱟᱱ ᱡᱟᱵ ᱮ ᱵᱟᱰᱟᱭ ᱠᱮᱫᱟ ᱞᱚᱵᱚ ᱦᱟᱸᱥᱫᱟ ᱨᱮᱱ ᱫᱚ ᱵᱟᱹᱦᱩ ᱢᱮᱱᱟᱭ ᱛᱟᱭᱟ, ᱛᱚ ᱵᱟᱰᱟᱭ ᱠᱮᱫ ᱠᱷᱟᱱ ᱜᱮ ᱩᱱᱤ ᱫᱚ ᱵᱟᱰᱟᱭ ᱠᱮᱫ ᱠᱷᱟᱱ ᱜᱮ ᱩᱱᱤ ᱫᱚ ᱱᱚᱣᱟ ᱫᱷᱟᱹᱨᱛᱤ ᱠᱷᱚᱱᱮ ᱪᱟᱞᱟᱣ ᱮᱱᱟ᱾ ᱟᱨ ᱟᱹᱰᱤ ᱡᱳᱨ ᱜᱮ ᱩᱱᱤ ᱴᱷᱮᱱ ᱢᱚᱱᱮ ᱛᱟᱦᱮᱸ ᱠᱟᱱ ᱛᱟᱭᱟ ᱥᱮ ᱢᱚᱱᱮ ᱛᱚᱞ ᱞᱮᱱ ᱛᱟᱭᱟ, ᱚᱱᱟ ᱤᱭᱟᱹᱛᱮ ᱩᱱᱤ ᱢᱮᱱ ᱟᱠᱟᱫ ᱛᱟᱦᱮᱱᱟ ᱤᱧ ᱛᱟᱦᱮᱱᱟ ᱱᱩᱭ ᱥᱟᱶᱛᱮ, ᱢᱮᱱᱠᱷᱟᱱ ᱚᱱᱠᱟ ᱵᱟᱝ ᱦᱩᱭ ᱞᱮᱱᱟ᱾ ᱛᱚ ᱱᱤᱛᱚᱜ ᱫᱚ ᱵᱟᱹᱱᱩᱭᱟ᱾ ᱛᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ ᱟᱨ ᱟᱵᱚ ᱯᱟᱵᱽᱞᱤᱠᱟᱜ ᱪᱮᱫ ᱨᱟᱭ ᱛᱟᱦᱮᱱ ᱠᱟᱱᱟ? ᱢᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱱᱚᱣᱟ ᱵᱷᱤᱰᱤᱭᱳ ᱨᱮᱭᱟᱜ ᱪᱮᱫ ᱨᱟᱭ ᱠᱟᱱᱟ ᱥᱮ ᱞᱚᱵᱚ ᱦᱟᱸᱥᱫᱟ ᱞᱟᱹᱜᱤᱫ ᱛᱮ ᱪᱮᱫ ᱞᱮᱠᱟ ᱡᱟᱹᱨᱩᱲ ᱠᱟᱱᱟ, ᱛᱚ ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱟᱨ ᱡᱚᱛᱚ ᱠᱚᱜᱮ ᱤᱧ ᱥᱮᱫ ᱠᱷᱚᱱ ᱥᱟᱹᱜᱩᱱ ᱡᱚᱦᱟᱨ᱾